Guys, finally welcome to the channel. ᱟᱨ ᱛᱤᱦᱤᱧ ᱫᱚ ᱢᱮᱱᱟᱜ ᱞᱮᱭᱟ ᱫᱤᱞᱞᱤ ᱨᱮ᱾ ᱟᱨ ᱫᱤᱞᱞᱤ ᱨᱮ ᱱᱚᱣᱟ ᱫᱚ ᱢᱤᱫᱴᱮᱡ ᱮᱠᱫᱚᱢ ᱨᱩᱨᱟᱞ ᱮᱨᱤᱭᱟ ᱠᱟᱱᱟ᱾ ᱧᱮᱞ ᱫᱟᱲᱮᱭᱟᱜ ᱯᱮ ᱟᱥᱯᱟᱥ ᱠᱚ ᱛᱮ ᱯᱩᱨᱟᱹ ᱢᱚᱛᱞᱚᱵ ᱠᱟᱪᱲᱟ ᱯᱟᱨᱴᱤ ᱮᱨᱤᱭᱟ ᱠᱟᱱᱟ᱾ ᱥᱳ ᱫᱮᱞᱟ ᱞᱟᱦᱟ ᱥᱮᱫ ᱟᱨ ᱱᱤᱛᱚᱜ ᱫᱚ ᱫᱟᱬᱟᱱ ᱦᱩᱭᱩᱜ ᱠᱟᱱᱟ ᱱᱚᱛᱮ, ᱟᱥᱯᱟᱥ ᱨᱮᱱᱟᱜ ᱞᱳᱠᱮᱥᱚᱱ ᱧᱮᱞ ᱦᱩᱭᱩᱜ ᱠᱟᱱᱟ ᱱᱚᱛᱮ᱾ ᱮᱠᱪᱩᱭᱮᱞ ᱨᱮ ᱱᱚᱣᱟ ᱮᱨᱤᱭᱟ ᱡᱮ ᱢᱮᱱᱟᱜᱼᱟ, ᱯᱩᱨᱟᱹ ᱠᱮ ᱯᱩᱨᱟᱹ ᱨᱩᱨᱟᱞ ᱮᱨᱤᱭᱟ ᱠᱟᱱᱟ᱾ ᱦᱟᱞᱟᱸᱠᱤ ᱟᱹᱰᱤ ᱯᱮ ᱥᱚᱪᱮᱫ ᱛᱟᱦᱮᱱᱟ ᱠᱤ ᱫᱤᱞᱞᱤ ᱨᱮ ᱢᱟᱨᱟᱝ ᱢᱟᱨᱟᱝ ᱵᱤᱞᱰᱤᱝ ᱠᱮ ᱥᱤᱣᱟ ᱟᱨᱦᱚᱸ ᱪᱮᱫ ᱦᱚᱸ ᱵᱟᱹᱱᱩᱜᱼᱟ᱾ ᱛᱚ ᱧᱮᱞ ᱫᱟᱲᱮᱭᱟᱜ ᱯᱮ ᱱᱚᱛᱮ, ᱟᱨ ᱮᱠᱪᱩᱭᱮᱞ ᱨᱮ ᱤᱧᱟᱹᱜ ᱞᱟᱭᱤᱵᱷ ᱞᱳᱠᱮᱥᱚᱱ ᱦᱚᱸᱧ ᱰᱟᱞᱟᱣ ᱠᱟᱜᱼᱟ, ᱥᱚᱪ ᱫᱟᱲᱮᱭᱟᱜ ᱯᱮ ᱠᱤ ᱜᱟᱞᱟᱛ ᱛᱮ ᱨᱚᱲ ᱮᱫᱟ᱾ ᱛᱚ ᱜᱟᱭᱤᱡ, ᱱᱚᱛᱮᱱᱟᱜ ᱡᱮ ᱥᱟᱱᱥᱮᱴ ᱯᱮ ᱧᱮᱞ ᱫᱟᱲᱮᱭᱟᱜᱼᱟ, ᱠᱩᱪ ᱱᱚᱜᱼᱚᱭ ᱱᱚᱝᱠᱟ ᱢᱮᱱᱟᱜᱼᱟ᱾ ᱟᱨ ᱱᱚᱣᱟ ᱠᱟᱱ ᱜᱮᱭᱟ᱾ ᱟᱨ ᱫᱟᱬᱟ ᱵᱟᱲᱟ ᱛᱮᱜᱮ ᱱᱤᱛᱚᱜ ᱫᱚ ᱯᱷᱟᱭᱱᱟᱞ ᱱᱚᱰᱮ ᱦᱮᱡ ᱪᱩᱠᱟᱹᱣ ᱦᱩᱭ ᱪᱩᱠᱟᱹᱣ ᱠᱟᱱᱟ᱾ ᱱᱟᱛᱮ ᱥᱮᱫ ᱛᱟᱭᱚᱢ ᱥᱮᱫ ᱯᱮ ᱧᱮᱞ ᱫᱟᱲᱮᱭᱟᱜᱼᱟ, ᱯᱩᱨᱟᱹ ᱢᱚᱛᱞᱚᱵ ᱫᱮᱦᱟᱛ ᱮᱨᱤᱭᱟ ᱞᱮᱠᱟ ᱜᱮ ᱱᱚᱣᱟ ᱵᱩᱡᱷᱟᱹᱜ ᱠᱟᱱᱟ ᱵᱟᱝ? ᱪᱚᱞᱚ ᱦᱟᱢ ᱵᱮᱥ ᱵᱮᱥ ᱥᱮᱴᱤᱝ ᱩᱫᱩᱜ ᱯᱮᱭᱟ ᱱᱚᱣᱟ ᱨᱮ, ᱡᱮᱭᱥᱮ ᱠᱤ ᱦᱩᱭᱱᱟ ᱞᱟᱞ ᱠᱤᱞᱟ ᱚᱨ ᱟᱨ ᱵᱷᱤ ᱵᱞᱚᱜ ᱦᱩᱭᱱᱟ ᱤᱧ ᱵᱮᱱᱟᱣ ᱮᱫᱟ ᱫᱤᱞᱞᱤ ᱨᱮᱱᱟᱜ, ᱱᱚᱣᱟ ᱫᱚ ᱥᱴᱟᱨᱴᱤᱝ ᱠᱟᱱᱟ᱾ ᱟᱨ ᱱᱚᱣᱟ ᱡᱮ ᱱᱚᱛᱮ ᱯᱮ ᱧᱮᱞ ᱮᱫᱟ, ᱱᱚᱣᱟ ᱫᱚ ᱠᱮᱡᱨᱤᱣᱟᱞ ᱥᱚᱨᱠᱟᱨᱤ ᱣᱟᱞᱟ ᱦᱳᱜᱟ ᱱᱟ, ᱜᱷᱟᱨ ᱣᱟᱞᱟ ᱡᱚ ᱫᱤᱭᱟ ᱦᱟᱭ ᱥᱳ᱾ ᱱᱚᱰᱮ ᱜᱟᱨᱰᱮᱱ ᱴᱟᱭᱤᱯ ᱨᱮ ᱢᱮᱱᱟᱜᱼᱟ᱾ ᱟᱨ ᱯᱩᱨᱟᱹ ᱠᱮ ᱯᱩᱨᱟᱹ ᱱᱚᱣᱟ ᱫᱚ ᱢᱚᱛᱞᱚᱵ ᱯᱟᱨᱠ ᱫᱚ ᱵᱟᱝ ᱠᱟᱱᱟ, ᱢᱤᱫᱴᱮᱱ ᱜᱟᱨᱰᱮᱱ ᱵᱚᱱ ᱢᱮᱱ ᱫᱟᱲᱮᱭᱟᱜᱼᱟ᱾ ᱥᱳ ᱱᱚᱣᱟ ᱜᱟᱨᱰᱮᱱ ᱨᱮ ᱯᱩᱨᱟᱹ ᱫᱟᱬᱟ ᱦᱩᱭᱩᱜ ᱠᱟᱱᱟ᱾ ᱚᱠᱟ ᱥᱮᱫ ᱫᱟᱬᱟᱱ ᱛᱷᱚᱲᱟ ᱪᱷᱳᱴᱟ ᱥᱟ ᱜᱮ ᱱᱟ, ᱵᱟᱹᱠᱤ ᱱᱚᱛᱮ ᱥᱴᱨᱤᱴ ᱞᱟᱭᱤᱴ ᱣᱟᱜᱮᱨᱟ ᱢᱮᱱᱟᱜᱼᱟ, ᱵᱟᱹᱠᱤ ᱨᱳᱰ, ᱢᱮᱱ ᱨᱳᱰ ᱠᱷᱚᱱ ᱛᱷᱚᱲᱟ ᱥᱟ ᱰᱤᱥᱴᱮᱱᱥ ᱨᱮ ᱢᱮᱱᱟᱜᱼᱟ᱾ ᱵᱟᱹᱠᱤ ᱱᱚᱝᱠᱟ ᱟᱨᱦᱚᱸ ᱛᱤᱦᱤᱧ ᱫᱚ ᱛᱷᱚᱲᱟ ᱥᱟᱱᱰᱮ ᱛᱟᱦᱮᱸ ᱞᱮᱱᱟ, ᱛᱚ ᱵᱟᱹᱠᱤ ᱟᱨ ᱠᱳᱵᱷᱤᱰ ᱨᱮᱱᱟᱜ ᱜᱟᱭᱤᱰᱞᱟᱭᱤᱱ ᱢᱮᱱᱟᱜᱼᱟ, ᱛᱚ ᱚᱱᱟᱛᱮ ᱛᱷᱚᱲᱟ ᱜᱟᱱ ᱯᱟᱨᱠ ᱣᱟᱜᱮᱨᱟ ᱠᱷᱩᱞᱟᱹ ᱡᱟᱫᱟ ᱵᱟᱹᱱᱩᱜᱼᱟ᱾ ᱛᱚ ᱚᱱᱟᱛᱮ ᱟᱨ ᱚᱠᱟ ᱥᱮᱫ ᱤᱧ ᱩᱫᱩᱜ ᱯᱮᱭᱟ᱾ ᱠᱷᱮᱨ, ᱠᱳᱥᱤᱥ ᱫᱚ ᱦᱟᱸᱜ ᱞᱚᱠᱰᱟᱣᱩᱱ ᱡᱮᱥᱮ ᱡᱮᱥᱮ ᱠᱷᱩᱞᱟᱜᱼᱟ, ᱛᱚ ᱯᱩᱨᱟᱹ ᱠᱮ ᱯᱩᱨᱟᱹ ᱵᱞᱚᱜ ᱤᱧ ᱟᱹᱜᱩᱭ ᱛᱟᱵᱚᱱᱟ ᱟᱵᱚ ᱡᱚᱛᱚ ᱦᱚᱲ ᱞᱟᱹᱜᱤᱫ᱾ ᱟᱨ ᱮᱠᱫᱚᱢ ᱮᱠ ᱥᱮ ᱮᱠ ᱵᱷᱟᱭᱟᱱᱚᱠ ᱵᱞᱚᱜ ᱛᱟᱦᱮᱱᱟ ᱦᱟᱸᱜ ᱟᱵᱚ ᱞᱟᱹᱜᱤᱫ ᱛᱮ᱾